ᱨᱮᱦᱚᱸ ᱴᱟᱢᱟᱠ᱾ ᱟᱨ ᱥᱟᱱᱟᱢ ᱠᱚ ᱡᱚᱦᱟᱨ᱾ ᱟᱨ ᱛᱮᱦᱮᱧ ᱫᱚ ᱦᱩᱭᱩᱜ ᱠᱟᱱᱟ ᱫᱟᱸᱥᱟᱭ ᱵᱚᱸᱜᱟ 11 ᱟᱹᱢᱤ, ᱥᱟᱹᱜᱩᱱ ᱢᱟᱦᱟ ᱟᱨ ᱵᱟᱝ 25 ᱚᱠᱴᱳᱵᱚᱨ, ᱵᱩᱫᱷᱵᱟᱨ᱾ ᱟᱥᱟᱭᱟᱞᱤᱧ ᱥᱟᱱᱟᱢ ᱠᱷᱮᱨᱣᱟᱲ ᱟᱹᱫᱤᱵᱟᱹᱥᱤ ᱠᱚ ᱱᱟᱭ ᱱᱟᱯᱟᱭ ᱨᱮ ᱢᱮᱱᱟᱜ ᱵᱚᱱᱟ᱾ ᱛᱮᱦᱮᱧ ᱫᱚ ᱪᱟᱞᱟᱣ ᱦᱩᱭᱩᱜ ᱠᱟᱱᱟ ᱥᱤᱞᱫᱟᱹ ᱯᱟᱛᱟ ᱧᱮᱞ, ᱚᱱᱟ ᱫᱚ ᱱᱟᱜ ᱵᱮᱝᱜᱚᱞ ᱫᱤᱥᱚᱢ ᱡᱷᱟᱲᱜᱨᱟᱢ ᱡᱤᱞᱟ ᱨᱮ᱾ ᱟᱨ ᱪᱟᱞᱟᱣ ᱦᱩᱭᱩᱜ ᱠᱟᱱᱟ ᱱᱩᱠᱩ ᱢᱟᱢᱚ ᱫᱟᱫᱟ ᱥᱟᱶ ᱪᱟᱞᱟᱣ ᱦᱩᱭᱩᱜ ᱠᱟᱱᱟ᱾ ᱟᱨ ᱴᱷᱤᱠ ᱜᱮᱭᱟ, ᱟᱹᱰᱤ ᱜᱟᱱ ᱱᱟᱜ ᱵᱚᱱ ᱮᱱᱡᱚᱭᱟ᱾ ᱫᱮᱞᱟ ᱵᱚ ᱪᱟᱞᱟᱣ ᱞᱮᱱ ᱜᱮ ᱥᱤᱞᱫᱟᱹ ᱯᱟᱛᱟ ᱧᱮᱞ᱾ ᱱᱚᱜᱼᱚᱭ ᱱᱟ ᱢᱟᱢᱚ ᱛᱤᱠᱤᱱᱟᱜ ᱜᱟᱹᱰᱤ ᱨᱮᱜᱮ ᱱᱟᱜ ᱞᱮ ᱫᱮᱡᱚᱜ ᱠᱟᱱᱟ᱾ ᱟᱹᱰᱤ ᱢᱚᱡᱟ ᱱᱟᱜ ᱞᱮ ᱪᱟᱞᱟᱜᱼᱟ᱾ ᱱᱤᱛᱚᱜ ᱢᱤᱫᱴᱮᱱ ᱦᱳᱴᱮᱞ ᱨᱮ ᱡᱚᱢ ᱦᱩᱭᱩᱜ ᱠᱟᱱᱟ᱾ ᱱᱚᱣᱟ ᱫᱚ ᱱᱟᱜ ᱠᱩᱲᱤ ᱚᱲᱟᱜ ᱢᱟᱲᱟᱝ ᱠᱚᱭᱞᱤᱥᱛᱟ, ᱚᱸᱰᱮ ᱡᱚᱢ ᱦᱩᱭᱩᱜ ᱠᱟᱱᱟ᱾ ᱧᱮᱞ ᱫᱟᱲᱮᱭᱟᱜ ᱠᱟᱱᱟ ᱵᱚ, ᱡᱤᱞ ᱥᱟᱞᱟᱜ ᱡᱚᱢ ᱦᱩᱭᱩᱜ ᱠᱟᱱᱟ᱾ ᱟᱨ ᱡᱚᱢ ᱵᱤ ᱠᱟᱛᱮᱫ ᱟᱫᱚ ᱥᱤᱫᱷᱟᱹ ᱵᱮᱝᱜᱚᱞ ᱫᱤᱥᱚᱢ ᱵᱚ ᱥᱮᱴᱮᱨᱚᱜᱼᱟ᱾ ᱪᱤᱛᱨᱟᱹ ᱡᱟᱭᱜᱟ ᱞᱮ ᱥᱮᱴᱮᱨ ᱟᱠᱟᱱᱟ᱾ ᱟᱨ ᱱᱚᱰᱮ ᱮᱱᱮᱡ ᱠᱚ ᱦᱩᱭᱩᱜ ᱠᱟᱱᱟ, ᱚᱱᱟᱛᱮ ᱱᱚᱰᱮ ᱠᱟᱹᱴᱤᱡ ᱞᱮ ᱵᱚᱞᱚ ᱛᱟᱨᱟ ᱟᱠᱟᱱᱟ᱾ ᱟᱨ ᱱᱚᱰᱮ ᱠᱷᱚᱱᱟᱜ ᱫᱚ ᱱᱟᱦᱟᱜ 20 ᱠᱤᱞᱳᱢᱤᱴᱟᱨ ᱜᱟᱱ ᱚᱱᱟ ᱥᱤᱞᱫᱟᱹ ᱯᱟᱛᱟ ᱫᱚ ᱦᱩᱭᱩᱜᱼᱟ᱾ ᱱᱚᱰᱮ ᱠᱟᱹᱴᱤᱡ ᱵᱚᱱ ᱮᱱᱡᱚᱭ ᱵᱟᱲᱟ ᱞᱮᱜᱮ, ᱪᱮᱫ ᱞᱮᱠᱟ ᱠᱚ ᱨᱚᱢ ᱡᱷᱚᱢ ᱮᱱᱮᱡ ᱠᱟᱱᱟ ᱠᱚ᱾ ᱯᱨᱳᱜᱨᱟᱢ ᱫᱚ ᱛᱮᱦᱮᱧ ᱠᱷᱚᱱ ᱮᱦᱚᱵᱚᱜ ᱠᱟᱱᱟ᱾ ᱟᱨ ᱱᱚᱣᱟ ᱫᱚ ᱧᱤᱫᱟᱹ ᱜᱮ ᱯᱨᱳᱜᱨᱟᱢ ᱦᱩᱭᱩᱜᱼᱟ᱾ ᱚᱸᱰᱮ ᱠᱚ ᱪᱟᱣᱢᱤᱱ ᱠᱚ ᱡᱚᱢᱮᱜᱼᱟ᱾ ᱟᱨ ᱪᱮᱫ ᱞᱮᱠᱟ ᱵᱩᱡᱷᱟᱹᱜ ᱠᱟᱱᱟ? ᱵᱟᱝᱟ, ᱟᱵᱚ ᱴᱷᱮᱱ ᱠᱷᱚᱱ ᱫᱚ ᱠᱟᱹᱴᱤᱡ ᱱᱤᱛᱚᱜ ᱟᱞᱜᱟ ᱧᱚᱜ ᱵᱩᱡᱷᱟᱹᱜ ᱠᱟᱱᱟ᱾ ᱵᱷᱟᱜᱮ ᱜᱮᱭᱟ᱾ ᱵᱮᱥ ᱜᱮᱭᱟ᱾ ᱟᱵᱚ ᱫᱤᱥᱚᱢ ᱨᱮ ᱠᱟᱹᱴᱤᱡ ᱮᱴᱟᱜ ᱧᱚᱜ ᱵᱩᱡᱷᱟᱹᱜ ᱠᱟᱱᱟ, ᱡᱟᱦᱟᱸ ᱫᱚ ᱢᱟᱹᱨᱤᱪ ᱦᱚᱸ ᱠᱚᱢ ᱜᱮᱭᱟ, ᱵᱩᱞᱩᱝ ᱦᱚᱸ ᱠᱚᱢ ᱜᱮᱠᱚ ᱞᱟᱜᱟᱣᱮᱫᱼᱟ, ᱟᱨ ᱥᱩᱱᱩᱢ ᱦᱚᱸ ᱠᱚᱢ᱾ ᱢᱚᱡᱟ ᱵᱟᱭ ᱵᱩᱡᱷᱟᱹᱜ ᱠᱟᱱᱟ᱾ ᱩᱲᱤᱥᱥᱟ ᱨᱮᱭᱟᱜ ᱪᱟᱣᱢᱤᱱ ᱪᱮᱫ ᱞᱮᱠᱟ, ᱱᱚᱛᱮᱱᱟᱜ ᱫᱚ ᱩᱱᱟᱹᱜ ᱢᱚᱡᱟ ᱵᱟᱭ ᱵᱩᱡᱷᱟᱹᱜ ᱠᱟᱱᱟ᱾ ᱟᱨ ᱪᱮᱫ ᱦᱩᱭᱩᱜᱼᱟ, ᱚᱱᱠᱟ ᱜᱮ ᱡᱚᱢ ᱵᱟᱲᱟ ᱦᱩᱭᱩᱜᱼᱟ᱾ ᱦᱳᱭ, ᱚᱱᱠᱟ ᱜᱮ ᱠᱷᱟᱸᱰᱟᱣ ᱦᱩᱭᱩᱜᱼᱟ᱾ ᱱᱚᱛᱮᱱᱟᱜ ᱪᱟᱣᱢᱤᱱ ᱠᱟᱹᱴᱤᱡ ᱪᱟᱠᱷᱟ ᱦᱩᱭᱩᱜ ᱠᱟᱱᱟ᱾ Sunita Soren, Joya Hansda, Swapan Murmu এবং সঙ্গে থাকা পুলিশ ব্যান্ড। ঠিক রাত্রি 8টার সময় লটারি খেলা শুরু হবে। ᱱᱤᱛᱚᱜ ᱱᱚᱣᱟ ᱡᱟᱭᱜᱟ ᱠᱷᱚᱱᱟᱜ ᱪᱟᱞᱟᱣ ᱦᱩᱭᱩᱜ ᱠᱟᱱᱟ᱾ ᱟᱨ ᱱᱤᱛᱚᱜ ᱜᱟᱹᱰᱤ ᱱᱚᱣᱟ ᱯᱟᱨᱠᱤᱝ ᱨᱮᱞᱮ ᱫᱚᱦᱚ ᱠᱮᱜᱼᱟ᱾ ᱟᱨ ᱥᱮᱛᱟᱜ 10:30ᱴᱟ ᱥᱚᱢᱚᱭ ᱠᱚᱨᱮ ᱞᱮ ᱩᱰᱩᱠ ᱠᱟᱱᱟ, ᱩᱛᱟᱹᱨ ᱞᱮ ᱥᱮᱴᱮᱨ ᱠᱟᱱᱟ᱾ ᱦᱚᱨ ᱠᱚ ᱟᱹᱰᱤ ᱜᱟᱱ ᱞᱮ ᱟᱫ ᱵᱟᱲᱟ ᱠᱮᱜᱼᱟ᱾ ᱟᱨ ᱱᱟᱦᱟᱜ ᱱᱚᱛᱮ ᱨᱮᱵᱚᱱ ᱧᱮᱞ ᱫᱟᱲᱮᱭᱟᱜ ᱠᱟᱱᱟ, ᱥᱤᱞᱫᱟᱹ ᱯᱟᱛᱟ, ᱠᱟᱨᱟᱢ ᱵᱤᱱᱛᱤ, ᱥᱟᱶᱛᱮ ᱚᱱᱚᱬᱦᱤᱭᱟᱹ ᱵᱩᱦᱤ ᱠᱚ᱾ ᱟᱨ ᱴᱷᱤᱠ ᱜᱮᱭᱟ, ᱚᱱᱛᱮ ᱜᱮᱵᱚ ᱞᱟᱦᱟ ᱞᱮᱱ ᱜᱮ᱾ ᱱᱚᱜᱼᱚᱭ ᱞᱮ ᱵᱚᱞᱚᱱ ᱠᱟᱱᱟ᱾ ᱠᱟᱹᱯᱤ ᱠᱚ, ᱴᱟᱸᱜᱟ ᱠᱚ, ᱟᱹᱰᱤ ᱰᱮᱧᱡᱟᱨ ᱰᱮᱧᱡᱟᱨ᱾ ᱢᱟᱛᱠᱚᱢ᱾ ᱱᱚᱜᱼᱚ ᱱᱚᱰᱮ ᱵᱚᱱ ᱧᱮᱞᱟ ᱥᱟᱠᱟᱢ ᱠᱚ, ᱩᱞ ᱠᱚ, ᱯᱟᱛᱲᱟ ᱠᱚ, ᱥᱟᱠᱟᱢ ᱠᱚ, ᱡᱟᱹᱢᱵᱤᱨ, ᱡᱚᱛᱚ ᱞᱮᱠᱟᱱ ᱨᱮᱦᱮᱫ ᱨᱮᱱᱟᱜ ᱯᱟᱹᱴᱭᱟᱹ, ᱡᱚᱛᱚ ᱞᱮᱠᱟᱱ ᱱᱚᱰᱮ᱾ ᱱᱚᱜᱼᱚᱭ ᱥᱚᱥᱚ᱾ ᱚᱱᱟ ᱫᱚ ᱩᱱᱠᱩ ᱵᱟᱞᱮ ᱜᱤᱫᱽᱨᱟᱹ ᱠᱚ ᱫᱚᱢᱮ ᱠᱚ ᱯᱮᱴᱮᱨ ᱵᱟᱲᱟᱭᱟ ᱵᱟ? ᱦᱚᱸ᱾ ᱩᱱᱠᱩ ᱚᱱᱠᱟ ᱠᱚ ᱚᱱᱟ ᱨᱟᱱ ᱢᱮᱥᱟ᱾ ᱪᱮᱫ ᱠᱚ ᱞᱟᱹᱭᱟ ᱟᱵᱚ ᱛᱮᱫᱚ ᱯᱩᱱᱤᱭᱟᱹ ᱥᱮ ᱪᱮᱫ ᱠᱚ? ᱦᱮᱸ, ᱯᱩᱱᱤ᱾ ᱯᱩᱱᱤᱭᱟᱹ ᱠᱚ, ᱚᱱᱟ ᱠᱚ ᱛᱚᱞᱟ ᱠᱚ ᱠᱷᱚᱱ ᱪᱟᱵᱟᱜ ᱛᱟᱠᱚᱣᱟ᱾ ᱡᱟᱦᱟᱸ ᱠᱟᱹᱢᱤ ᱠᱚ ᱢᱟᱲᱟᱝ ᱱᱚᱜᱼᱚᱭ ᱯᱷᱟᱸᱠᱟ ᱯᱷᱟᱸᱠᱟ ᱜᱮ ᱱᱤᱛ ᱫᱷᱟᱹᱵᱤᱡ ᱛᱮᱜᱮ ᱠᱚ ᱦᱤᱡᱩᱜ ᱠᱟᱱᱟ᱾ ᱥᱟᱯᱲᱟᱣ ᱛᱟᱵᱚᱱᱟ᱾ ᱟᱹᱰᱤ ᱜᱟᱱ ᱵᱷᱤᱲᱚᱜ ᱠᱚ ᱞᱟᱹᱭᱟ᱾ ᱵᱷᱚᱞᱮᱱᱴᱤᱭᱟᱨ ᱵᱮᱪ ᱠᱚ ᱡᱟᱦᱟᱸᱭ ᱠᱚ ᱱᱚᱜᱼᱚ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱞᱩᱢᱟᱹᱝ ᱠᱟᱪᱟ ᱥᱟᱹᱲᱤ ᱟᱨ ᱯᱟᱹᱧᱪᱤ ᱥᱟᱹᱲᱤ, ᱡᱚᱛᱚ ᱞᱮᱠᱟᱱ ᱵᱷᱮᱨᱟᱭᱴᱤ ᱱᱚᱰᱮ ᱧᱟᱢᱚᱜ ᱠᱟᱱᱟ᱾ ᱱᱚᱣᱟ ᱯᱟᱥᱴᱟ ᱵᱚᱱ ᱧᱮᱞ ᱫᱟᱲᱮᱭᱟᱜ ᱠᱟᱱᱟ, ᱱᱚᱰᱮ ᱫᱚ ᱵᱚᱦᱤ ᱠᱚ, ᱯᱚᱛᱚᱵ ᱠᱚ ᱞᱟᱭᱤᱱ ᱟᱠᱟᱱᱟ᱾ ᱱᱚᱰᱮ ᱧᱮᱞ ᱫᱟᱲᱮᱭᱟᱜ ᱠᱟᱱᱟ, ᱟᱹᱰᱤ ᱟᱭᱢᱟ ᱯᱚᱛᱚᱵ, ᱵᱮᱥ ᱵᱮᱥᱟ᱾ ᱚᱱᱚᱞᱤᱭᱟᱹ ᱦᱟᱡᱟᱢ ᱵᱟᱥᱠᱮ ᱜᱚᱢᱠᱮ ᱛᱟᱹᱠᱤᱱᱟᱜ ᱱᱚᱣᱟ ᱫᱚ ᱯᱩᱛᱷᱤ ᱢᱩᱨᱟᱹᱭ ᱠᱟᱱᱟ᱾ ᱟᱹᱜᱩ ᱟᱠᱟᱫ, ᱟᱹᱰᱤ ᱜᱟᱱ ᱠᱤᱱ ᱟᱹᱜᱩ ᱟᱠᱟᱫᱼᱟ᱾ ᱤᱧᱟᱹᱜ ᱢᱟᱭᱟ ᱴᱷᱤᱠᱟᱹ ᱠᱮᱫᱤᱧ᱾ ᱟᱨ ᱱᱚᱰᱮᱱᱟᱜ ᱯᱟᱛᱟ ᱫᱚ ᱱᱟᱦᱟᱜ ᱛᱮᱦᱮᱧ ᱢᱤᱫ ᱧᱤᱫᱟᱹ ᱦᱩᱭᱩᱜᱼᱟ, ᱜᱟᱯᱟ ᱫᱤᱱ ᱥᱟᱨᱟ ᱦᱩᱭᱩᱜᱼᱟ, ᱟᱵᱚ 5ᱴᱟ ᱦᱟᱹᱵᱤᱡ ᱪᱟᱹᱞᱩᱜᱼᱟ᱾ ᱱᱚᱛᱮ ᱞᱩᱜᱽᱲᱤ ᱥᱟᱹᱲᱤ᱾ ᱱᱚᱛᱮ ᱱᱚᱰᱮ ᱵᱚᱱ ᱧᱮᱞ ᱫᱟᱲᱮᱭᱟᱜ ᱠᱟᱱᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ ᱴᱟᱢᱟᱠ, ᱛᱩᱢᱫᱟᱜ, ᱪᱚᱲᱪᱩᱲᱤ᱾ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱠᱟᱰᱟ ᱦᱟᱨᱛᱟ ᱛᱮ ᱫᱟᱞᱚᱵ ᱟᱠᱟᱱᱟ᱾ ᱱᱚᱣᱟ ᱫᱚ ᱜᱚᱱᱚᱝ ᱫᱚ ᱦᱩᱭᱩᱜ ᱠᱟᱱᱟ 8000᱾ ᱟᱨ ᱱᱟᱦᱟᱜ ᱱᱟᱛᱮᱱᱟᱜ ᱯᱟᱦᱴᱟ ᱡᱟᱦᱟᱸ ᱵᱚᱱ ᱧᱮᱞᱮᱜᱼᱟ, 7000᱾ ᱱᱚᱜᱼᱚᱭ ᱪᱚᱲᱪᱩᱲᱤ ᱵᱚᱱ ᱧᱮᱞᱮᱜᱼᱟ, ᱪᱚᱲᱪᱩᱲᱤ 3.5᱾ ᱱᱚᱣᱟ ᱫᱚ ᱛᱩᱢᱫᱟᱜ ᱵᱟᱨᱭᱟ ᱨᱮ 6000᱾ ᱟᱹᱰᱤ ᱪᱚᱨᱚᱠ ᱜᱮ ᱥᱟᱰᱮ ᱠᱟᱱᱟ᱾ ᱱᱚᱰᱮ ᱦᱚᱸ ᱴᱟᱢᱟᱠ, ᱪᱚᱲᱪᱩᱲᱤ, ᱜᱷᱩᱲᱤ, ᱡᱷᱚᱛᱚ ᱞᱮᱠᱟᱱᱟᱜ ᱠᱚ ᱟᱹᱜᱩ ᱟᱠᱟᱫᱼᱟ᱾ ᱟᱨ ᱱᱚᱰᱮ ᱥᱤᱝᱜᱮᱞ ᱢᱟ ᱵᱟᱭ ᱧᱟᱢᱚᱜ ᱠᱟᱱᱟ, ᱵᱟᱠᱷᱟᱱ ᱢᱤᱫᱴᱟᱝ ᱞᱤᱧ ᱜᱚᱜ ᱛᱚᱨᱟ ᱠᱮᱭᱟ᱾ ᱱᱚᱣᱟ ᱫᱚ ᱴᱷᱮᱸᱜᱟ ᱜᱮ ᱪᱮ? ᱱᱚᱣᱟ ᱴᱷᱮᱸᱜᱟ ᱵᱚᱱ ᱧᱮᱞ ᱫᱟᱲᱮᱭᱟᱜ ᱠᱟᱱᱟ, ᱴᱷᱮᱸᱜᱟ᱾ ᱛᱤᱱᱟᱹᱜ ᱜᱚᱱᱚᱝ, ᱛᱤᱱᱟᱹᱜ? ᱱᱚᱣᱟ ᱫᱚ 100 ᱴᱟᱠᱟ, ᱦᱟᱱᱟ ᱫᱷᱟᱨᱮ 60 ᱴᱟᱠᱟ᱾ ᱱᱚᱣᱟ ᱫᱚ ᱥᱮᱛᱟ ᱞᱟᱜᱟ ᱠᱚ ᱥᱮ ᱦᱚᱲ, ᱦᱟᱲᱟᱢ ᱦᱚᱲ ᱠᱚ? ᱡᱚᱛᱚ ᱠᱚ ᱞᱟᱹᱜᱤᱫ ᱜᱮ ᱜᱟᱱᱚᱜᱼᱟ, ᱥᱮᱛᱟ ᱞᱟᱜᱟ ᱦᱚᱸ ᱜᱟᱱᱚᱜᱼᱟ᱾ ᱦᱩᱲ, ᱦᱩᱲ᱾ ᱱᱚᱣᱟ 100 ᱴᱟᱠᱟ᱾ ᱱᱚᱣᱟ 70 ᱴᱟᱠᱟ᱾ ᱴᱷᱮᱸᱜᱟ ᱦᱚᱸᱠᱚ ᱟᱹᱠᱷᱨᱤᱧᱟ, ᱢᱟᱫ ᱨᱮᱱᱟᱜ ᱴᱷᱮᱸᱜᱟ ᱠᱚ᱾ ᱱᱚᱣᱟ ᱫᱚ ᱥᱩᱠᱨᱤ? ᱥᱩᱠᱨᱤ ᱡᱤᱞ ᱯᱤᱴᱷᱟᱹ ᱠᱟᱱᱟ᱾ ᱥᱩᱠᱨᱤ ᱡᱤᱞ ᱯᱤᱴᱷᱟᱹ, ᱱᱚᱣᱟ ᱫᱚ ᱯᱤᱴᱷᱟᱹ ᱢᱟᱨᱟᱝ ᱜᱮᱭᱟ᱾ ᱜᱚᱱᱚᱝ ᱪᱮᱫ ᱞᱮᱠᱟ? 45᱾ ᱱᱚᱣᱟ ᱫᱚ 45 ᱴᱟᱠᱟ᱾ ᱱᱩᱠᱩ ᱢᱟᱢᱚ ᱛᱟᱠᱚ ᱠᱚ ᱪᱟᱠᱷᱟ ᱧᱚᱜᱟ᱾ ᱢᱟᱢᱚ, ᱪᱮᱫ ᱞᱮᱠᱟ ᱵᱩᱡᱷᱟᱹᱜ ᱠᱟᱱᱟ? ᱨᱚᱸᱜᱚ ᱜᱚᱫᱚᱜ ᱢᱟ ᱯᱤᱴᱷᱟᱹ ᱫᱚ ᱥᱤᱵᱤᱞᱟ᱾ ᱵᱟᱝ? ᱱᱚᱰᱮ ᱡᱤᱞ ᱫᱚᱠᱚ ᱠᱚᱢ ᱧᱚᱜ ᱟᱠᱟᱜᱼᱟ᱾ ᱱᱚᱣᱟ ᱫᱚ ᱪᱩᱞᱦᱟᱹ ᱨᱮᱠᱚ ᱯᱤᱴᱷᱟᱹᱭᱮᱜᱼᱟ᱾ ᱟᱨ ᱧᱮᱞ ᱞᱮᱠᱷᱟᱱ ᱩᱞᱤ ᱫᱟᱜ ᱢᱟ ᱡᱚᱨᱚᱜ ᱞᱮᱠᱟᱢ ᱵᱩᱡᱷᱟᱹᱣ ᱠᱷᱟᱹᱛᱤᱨ ᱱᱚᱰᱮ ᱢᱟᱢᱟ ᱛᱟᱠᱚ ᱠᱚ ᱦᱟᱹᱢᱵᱩᱲ ᱧᱚᱜ ᱠᱮᱜᱼᱟ᱾ ᱟᱹᱰᱤ ᱢᱚᱡᱟ ᱩᱛᱩ ᱦᱩᱭᱩᱜᱼᱟ᱾ ᱟᱭᱢᱟ ᱟᱭᱢᱟ ᱫᱤᱥᱚᱢ ᱨᱤᱱ ᱦᱚᱲ ᱠᱚ ᱥᱮᱴᱮᱨ ᱟᱠᱟᱱᱟ ᱱᱚᱰᱮ᱾ ᱟᱨ ᱵᱚ ᱵᱟᱲᱟᱭ ᱜᱮᱭᱟ, ᱱᱚᱣᱟ ᱫᱚ ᱡᱷᱚᱛᱚ ᱠᱷᱚᱱᱟᱜ ᱢᱟᱨᱟᱝ ᱯᱟᱛᱟ, ᱥᱤᱞᱫᱟᱹ ᱯᱟᱛᱟ ᱡᱟᱦᱟᱸ ᱠᱚ ᱢᱮᱛᱟᱜ ᱠᱟᱱᱟ᱾ ᱱᱚᱣᱟ ᱫᱚ ᱡᱷᱟᱲᱜᱨᱟᱢ ᱡᱤᱞᱟ ᱨᱮ ᱢᱮᱱᱟᱜᱼᱟ᱾ ᱞᱩᱜᱽᱲᱤ ᱫᱚᱠᱟᱱ ᱜᱮ ᱯᱩᱨᱟᱹ ᱜᱟᱫᱟ ᱟᱠᱟᱱᱟ᱾ ᱡᱟᱦᱟᱸᱭ ᱵᱷᱚᱞᱮᱱᱴᱤᱭᱟᱨ ᱠᱚ ᱵᱮᱥ ᱛᱟᱹᱞᱤᱠᱟ ᱦᱟᱛᱟᱣ ᱫᱚ, ᱩᱱᱠᱩ ᱴᱷᱮᱱ ᱵᱟᱨ ᱵᱟᱨ ᱠᱚᱢᱤᱴᱤ ᱯᱟᱦᱴᱟ ᱥᱮᱫ ᱠᱷᱚᱱ ᱱᱮᱦᱚᱨ ᱫᱚᱦᱚ ᱦᱩᱭᱩᱜ ᱠᱟᱱᱟ, ᱵᱮᱥ ᱫᱚᱵᱚᱱ ᱦᱟᱛᱟᱣᱟ᱾ ᱟᱨ ᱡᱟᱦᱟᱸᱭ ᱠᱚ ᱡᱟᱦᱟᱸ ᱠᱟᱹᱢᱤ ᱠᱚ ᱠᱚᱨᱟᱣ ᱢᱮᱱᱟᱜ ᱯᱮᱭᱟ, ᱚᱱᱟ ᱠᱟᱹᱢᱤ ᱠᱚ ᱟᱹᱰᱤ ᱱᱟᱯᱟᱭ ᱥᱟᱺᱦᱤᱡ ᱠᱚᱨᱟᱣ ᱛᱟᱵᱚᱱ ᱯᱮ᱾ ᱥᱴᱮᱡᱽ ᱫᱟᱸᱥᱟᱭ ᱞᱟᱠᱪᱟᱨ ᱟᱠᱷᱲᱟ᱾ ᱱᱚᱰᱮ ᱵᱚᱱ ᱧᱮᱞ ᱫᱟᱲᱮᱭᱟᱜ ᱠᱟᱱᱟ᱾ ᱱᱚᱰᱮ ᱟᱹᱰᱤ ᱨᱚᱠᱟ ᱨᱚᱠᱟ ᱡᱤᱱᱤᱥ ᱱᱚᱰᱮ ᱠᱚ ᱠᱩᱲᱤ ᱠᱚ ᱫᱚᱠᱟᱱ ᱟᱠᱟᱫᱼᱟ, ᱴᱷᱤᱠ ᱜᱮᱭᱟ, ᱵᱟᱵᱚ ᱡᱚᱢ᱾ ᱟᱨ ᱛᱤᱱᱟᱹᱜ ᱠᱟᱛᱮ ᱦᱚᱸ? ᱟᱨ ᱢᱤᱫ ᱜᱷᱟᱹᱲᱤᱡ ᱯᱚᱨ ᱠᱷᱟᱱ ᱜᱮ, ᱟᱨ ᱢᱤᱫ ᱜᱷᱟᱹᱲᱤᱡ ᱠᱷᱟᱱ ᱜᱮ ᱱᱚᱣᱟ ᱢᱮᱞᱟ ᱨᱮᱱᱟᱜ ᱵᱟᱨᱭᱟ ᱨᱮ 150, ᱠᱟᱹᱯᱤ ᱦᱩᱭᱩᱜ ᱠᱟᱱᱟ 500 ᱴᱟᱠᱟ᱾ ᱟᱹᱵᱤᱱ ᱨᱮᱱ ᱡᱟᱠ ᱧᱮᱞᱚᱜ ᱠᱟᱱᱟ᱾ ᱴᱤᱯᱷᱤᱱ ᱠᱚ ᱤᱫᱤ ᱢᱮ ᱢᱤᱫᱴᱟᱝ᱾ ᱢᱟ ᱵᱤᱱ ᱧᱮᱞ ᱵᱩᱡᱷᱟᱹᱣ ᱞᱟᱹᱜᱤᱫ᱾ ᱜᱚᱫᱟ ᱢᱟᱜ ᱠᱚ ᱱᱟᱜ ᱠᱟᱨᱟᱢ ᱠᱚᱨᱮ᱾ ᱠᱟᱨᱟᱢ ᱠᱚᱨᱮ ᱟᱨ ᱥᱟᱢᱟᱱᱚᱢ ᱠᱟᱹᱯᱤ ᱱᱚᱣᱟ ᱫᱚ᱾ ᱵᱟᱝ? ᱧᱮᱞ ᱫᱟᱲᱮᱭᱟᱜ ᱠᱟᱱᱟ, ᱱᱚᱣᱟ ᱫᱚ 800 ᱴᱟᱠᱟ ᱫᱟᱢ᱾ ᱟᱹᱰᱤ ᱵᱚᱛᱚᱨ ᱜᱮ, ᱟᱹᱰᱤ ᱞᱟᱥᱮᱨᱟᱱ ᱜᱮ ᱧᱮᱞᱚᱜᱚᱜ ᱠᱟᱱᱟ᱾ ᱡᱟᱦᱟᱸᱭ ᱞᱤᱴᱟᱹ ᱜᱚᱸᱥᱟᱭ ᱱᱟᱦᱟᱜ ᱢᱟᱨᱟᱝ ᱵᱩᱨᱩ ᱢᱮᱱᱟᱭᱟ, ᱩᱱᱤ ᱥᱟᱵᱟᱭᱟ, ᱚᱱᱠᱟᱱᱟᱜ ᱠᱟᱹᱯᱤ ᱜᱮ᱾ ᱰᱟᱸᱰᱚᱢ ᱫᱚ ᱱᱟᱜ ᱢᱟᱜ ᱨᱮᱱᱟᱜ᱾ ᱡᱟᱦᱟᱸ ᱥᱮᱫ ᱵᱟᱥ ᱜᱟᱹᱰᱤ ᱠᱚ ᱫᱚᱦᱚ ᱨᱮᱱᱟᱜ ᱠᱟᱛᱷᱟ ᱢᱮᱱᱟᱜᱼᱟ, ᱥᱟᱶᱛᱮ ᱡᱟᱦᱟᱸ ᱥᱮᱫ ᱠᱟᱹᱯᱤ ᱫᱚ ᱡᱷᱚᱛᱚ ᱟᱵᱚ ᱫᱚ ᱰᱷᱚᱰᱟ ᱧᱚᱜ ᱨᱮ ᱛᱟᱦᱮᱱᱟ, ᱱᱚᱰᱮ ᱫᱚ ᱠᱟᱹᱴᱤᱡ ᱛᱟᱞᱟ ᱨᱮᱫᱚ ᱠᱟᱹᱴᱤᱡ ᱰᱷᱚᱰᱟ ᱛᱟᱦᱮᱱᱟ᱾ ᱱᱚᱝᱠᱟ ᱦᱩᱭᱩᱜ ᱠᱟᱱᱟ ᱮᱠᱩᱨᱮᱴ, ᱱᱚᱣᱟ ᱫᱚ ᱦᱩᱭᱩᱜ ᱠᱟᱱᱟ ᱯᱩᱨᱟᱹ ᱮᱠᱩᱨᱮᱴ᱾ ᱞᱟᱜᱟᱣ ᱫᱚ ᱠᱚᱢᱤᱴᱤ ᱯᱟᱦᱴᱟ ᱥᱮᱫ ᱠᱷᱚᱱ ᱱᱮᱦᱚᱨ ᱫᱚ ᱦᱩᱭᱩᱜ ᱠᱟᱱᱟ, ᱟᱹᱰᱤ ᱩᱥᱟᱹᱨᱟ ᱥᱟᱺᱦᱤᱡ ᱟᱵᱚᱣᱟᱜ ᱟᱯᱮ ᱟᱯᱮ ᱫᱚᱠᱟᱱ ᱨᱮᱯᱮ ᱞᱟᱜᱟᱣᱟ᱾ ᱪᱮᱫ ᱞᱮᱠᱟ ᱫᱟᱢ? ᱠᱟᱹᱴᱤᱡᱟᱜ ᱫᱚ 250, ᱚᱱᱟ ᱥᱮᱬᱟ ᱫᱚ 350᱾ 350, 250᱾ ᱟᱜ ᱠᱟᱱᱟ ᱱᱚᱣᱟ ᱫᱚ 350, ᱟᱫᱟᱱ ᱢᱮᱱᱟᱜᱼᱟ 250 ᱢᱮᱱᱟᱜᱼᱟ, ᱦᱩᱰᱤᱧᱟᱜ ᱠᱚᱫᱚ᱾ ᱟᱨ ᱱᱚᱜᱼᱚ ᱱᱟ ᱥᱟᱨ ᱫᱚ ᱜᱚᱢᱠᱮ? ᱱᱚᱣᱟ ᱫᱚ 60 ᱴᱟᱠᱟ ᱯᱤᱥ, ᱱᱚᱣᱟ ᱫᱚ 50 ᱴᱟᱠᱟ ᱯᱤᱥ ᱢᱮᱱᱟᱜᱼᱟ᱾ 60 ᱴᱟᱠᱟ ᱯᱤᱥ ᱱᱚᱣᱟ ᱫᱚ᱾ ᱦᱮᱸ, 60 ᱴᱟᱠᱟ᱾ ᱧᱮᱞ ᱫᱟᱲᱮᱭᱟᱜ ᱠᱟᱱᱟ ᱵᱚ 60 ᱴᱟᱠᱟ᱾ ᱦᱮᱸ᱾ ᱟᱹᱰᱤ ᱞᱟᱥᱮᱨᱟ᱾ ᱟᱹᱰᱤ ᱞᱟᱥᱮᱨ ᱜᱮᱭᱟ᱾ ᱟᱨ ᱦᱟᱱᱟ ᱱᱟ ᱫᱚ? 50 ᱴᱟᱠᱟ᱾ 50 ᱴᱟᱠᱟ᱾ ᱱᱚᱣᱟ ᱰᱚᱞ ᱫᱚ ᱪᱮᱫ ᱠᱚᱨᱮᱱᱟᱜ? ᱢᱟᱫ ᱨᱮᱱᱟᱜ? ᱠᱩᱲᱤ ᱦᱚᱯᱚᱱ ᱠᱚ ᱮᱱᱮᱡ᱾ ᱟᱵᱚ ᱥᱚᱨᱦᱟᱭ ᱠᱚᱨᱮ ᱡᱟᱦᱟᱸ ᱠᱚ ᱮᱱᱮᱡ ᱥᱮᱨᱮᱧ ᱫᱚ ᱤᱭᱟᱹ ᱨᱮ, ᱥᱚᱨᱦᱟᱭ ᱨᱮ ᱡᱟᱦᱟᱸ ᱥᱟᱨᱯᱟ ᱱᱚᱣᱟ ᱫᱚᱠᱚ ᱢᱮᱛᱟᱣᱟ᱾ ᱦᱮᱸ, ᱦᱮᱸ᱾ ᱱᱚᱣᱟ ᱮᱱᱮᱡ ᱢᱟ ᱱᱟᱦᱟᱜ ᱯᱟᱪᱮᱫ ᱵᱟᱞᱮ ᱴᱷᱤᱠᱟᱹᱭᱮᱫᱼᱟ᱾ ᱟᱪᱪᱷᱟ, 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 ᱟᱪᱪᱷᱟ᱾ ᱱᱚᱣᱟ ᱛᱮᱫᱚ ᱚᱨᱚᱜᱚᱜᱼᱟ ᱥᱮ ᱪᱮᱫ? ᱦᱳᱭ, ᱦᱳᱭ᱾ ᱫᱟ, ᱜᱚᱱᱚᱝ ᱪᱮᱫ ᱞᱮᱠᱟ? ᱚᱱᱟ ᱫᱚ 700᱾ ᱱᱚᱣᱟ ᱥᱴᱮᱡ ᱨᱮ ᱞᱚᱜᱚᱱ ᱧᱚᱜ ᱵᱚᱱ ᱦᱤᱡᱩᱜᱼᱟ᱾ ᱢᱟᱹᱭᱤᱠ ᱠᱷᱟᱹᱛᱤᱨ ᱵᱟᱵᱚᱱ ᱟᱸᱡᱚᱢ ᱴᱷᱤᱠᱟᱹᱭᱮᱫᱼᱟ, ᱵᱟᱠᱷᱟᱱ ᱥᱟᱰᱮ ᱠᱟᱱᱟ᱾ ᱟᱯᱮ ᱠᱟᱹᱡ ᱞᱚᱜᱚᱱ ᱧᱚᱜ ᱯᱮ ᱦᱤᱡᱩᱜᱼᱟ᱾ ᱱᱚᱰᱮ ᱡᱟᱦᱟᱸᱭ ᱦᱟᱛᱟᱣ ᱠᱟᱱᱟ ᱦᱟᱱᱛᱮᱱᱟᱜ ᱥᱟᱰᱮ ᱠᱟᱱᱟ ᱥᱮ? ᱩᱱᱠᱩ ᱫᱚ ᱫᱮᱭᱟᱞ ᱥᱮᱫ ᱨᱮ ᱢᱮᱱᱟᱜ ᱠᱚᱣᱟ᱾ ᱱᱚᱣᱟ ᱵᱟᱱᱟᱢ ᱜᱮᱠᱚ ᱢᱮᱛᱟᱜᱼᱟ᱾ ᱪᱮᱫ ᱞᱮᱠᱟ ᱵᱷᱟᱵᱛᱮ ᱯᱮᱲᱟ ᱠᱚ ᱛᱤᱱᱟᱹᱜ ᱜᱚᱱᱚᱝ ᱪᱮᱫ ᱞᱮᱠᱟ? ᱚᱱᱟ ᱠᱚᱜᱮ ᱱᱚᱰᱮ ᱜᱮ ᱜᱟᱞᱢᱟᱨᱟᱣ ᱠᱟᱛᱮ ᱜᱚᱴᱟ ᱦᱩᱭᱩᱜᱼᱟ᱾ ᱱᱚᱣᱟ ᱜᱚᱱᱚᱝ 700 ᱴᱟᱠᱟ᱾ 700 ᱴᱟᱠᱟ᱾ ᱜᱚᱱᱚᱝ ᱠᱚ ᱜᱚᱢᱠᱮ ᱪᱮᱫ ᱞᱮᱠᱟ? ᱜᱚᱱᱚᱝ, ᱜᱚᱱᱚᱝ᱾ ᱪᱮᱫ ᱞᱮᱠᱟ ᱜᱚᱢᱠᱮ? 350 ᱱᱚᱜᱼᱚ ᱱᱟ ᱠᱚᱫᱚ, ᱱᱚᱣᱟ 450᱾ 400, ᱱᱚᱣᱟ ᱫᱚ 250᱾ ᱦᱳᱭ, ᱱᱤᱭᱟᱹ ᱠᱚᱫᱚ 250, ᱱᱤᱭᱟᱹ ᱠᱚ᱾ ᱟᱨ ᱤᱱᱟᱹ ᱥᱟᱭᱤᱡ ᱫᱚ 350᱾ ᱦᱟᱱᱮ ᱦᱟᱱᱟ ᱫᱚ? ᱱᱤᱭᱟᱹ ᱫᱚ 4᱾ ᱟᱨ ᱱᱚᱣᱟ ᱫᱚ ᱯᱟᱴᱟᱵᱤᱸᱫᱷᱟᱹ, ᱥᱤᱞᱫᱟᱹ ᱫᱤᱥᱚᱢ ᱵᱟᱵᱟ ᱵᱩᱨᱩ, ᱯᱟᱴᱟᱵᱤᱸᱫᱷᱟᱹ ᱟᱹᱫᱤᱵᱟᱹᱥᱤ᱾ ᱱᱚᱣᱟ ᱪᱮᱫ ᱠᱚ ᱢᱮᱛᱟᱜᱼᱟ ᱱᱚᱣᱟ? ᱦᱮᱸ? ᱪᱮᱫ ᱠᱚ ᱢᱮᱛᱟᱜᱼᱟ ᱱᱚᱣᱟ? ᱟᱬᱜᱚ ᱢᱩᱞᱞᱤ᱾ ᱟᱹᱰᱤ ᱱᱮᱦᱚᱨ ᱟᱨ ᱡᱚᱦᱟᱨ ᱥᱟᱶᱛᱮ ᱱᱚᱣᱟ ᱥᱴᱮᱡ ᱪᱮᱛᱟᱱ ᱨᱮ ᱥᱮᱴᱮᱨᱚᱜ ᱞᱟᱹᱜᱤᱫ ᱱᱮᱦᱚᱨ ᱥᱩᱱᱤᱞ ᱥᱚᱨᱮᱱ ᱜᱚᱢᱠᱮ᱾ ᱥᱩᱱᱤᱞ ᱠᱤᱥᱠᱩ ᱜᱚᱢᱠᱮ᱾ 50 ᱴᱟᱠᱟ, ᱱᱚᱣᱟ ᱫᱚ 200 ᱴᱟᱠᱟ ᱴᱷᱮᱸᱜᱟ᱾ ᱥᱚᱢᱟᱡᱽ ᱥᱟᱶᱛᱮ ᱟᱨ ᱱᱚᱰᱮ ᱥᱟᱯᱟᱵ ᱠᱚ ᱟᱯᱮ ᱥᱟᱱᱟᱢ ᱠᱚᱜᱮ ᱱᱚᱣᱟ ᱥᱴᱮᱡ ᱪᱮᱛᱟᱱ ᱨᱮ 400 ᱴᱟᱠᱟ ᱢᱤᱫᱴᱟᱝ ᱨᱮ᱾ ᱡᱟᱛᱮ ᱵᱟᱝ ᱧᱟᱢ ᱫᱟᱲᱮᱭᱟᱜᱼᱟ᱾ ᱥᱟᱠᱣᱟ ᱵᱚᱱ ᱧᱮᱞ ᱫᱟᱲᱮᱭᱟᱜ ᱠᱟᱱᱟ᱾ ᱱᱚᱣᱟ ᱪᱮᱫ ᱞᱮᱠᱟ ᱠᱚ ᱮᱢ ᱜᱚᱢᱠᱮ? ᱱᱚᱛᱮ? ᱚᱱᱟ ᱫᱚ 2500, ᱚᱱᱟ ᱦᱩᱭᱩᱜ ᱠᱟᱱᱟ 4000᱾ ᱱᱚᱣᱟ ᱫᱚ ᱠᱟᱰᱟ ᱥᱮ ᱩᱱᱠᱩ ᱦᱟᱱᱛᱮᱱ ᱠᱚ? ᱦᱟᱱᱛᱮᱱ ᱠᱚ ᱠᱟᱰᱟ᱾ ᱦᱟᱱᱛᱮᱱ ᱠᱟᱰᱟ᱾ ᱴᱷᱤᱠ᱾ ᱪᱮᱫ ᱞᱮᱠᱟ? ᱵᱟᱨᱭᱟ ᱨᱮ 80 ᱴᱟᱠᱟ᱾ ᱱᱚᱣᱟ ᱫᱚ ᱦᱩᱭᱩᱜ ᱠᱟᱱᱟ 600 ᱴᱟᱠᱟ᱾ ᱢᱤᱫᱴᱟᱝ? ᱢᱤᱫᱴᱟᱝ 10 ᱴᱟᱠᱟ᱾ ᱟᱪᱪᱷᱟ, ᱟᱪᱪᱷᱟ᱾ ᱚᱱᱟ ᱜᱷᱩᱸᱜᱩᱨ ᱵᱚᱱ ᱧᱮᱞ ᱫᱟᱲᱮᱭᱟᱜ ᱠᱟᱱᱟ᱾ ᱦᱮᱸ, ᱜᱷᱩᱸᱜᱩᱨ ᱫᱚ ᱦᱩᱭᱩᱜ ᱠᱟᱱᱟ 1500 ᱴᱟᱠᱟ ᱡᱚᱲᱟ, ᱚᱱᱟ ᱢᱤᱫ ᱡᱚᱲ ᱨᱮ 1500 ᱴᱟᱠᱟ ᱫᱟᱢ ᱢᱮᱱᱟᱜᱼᱟ᱾ ᱰᱷᱮᱨ ᱡᱤᱱᱤᱥ ᱠᱚ ᱟᱹᱜᱩ ᱟᱠᱟᱫ, ᱧᱮᱞ ᱧᱮᱞ ᱛᱮᱜᱮ ᱞᱟᱸᱜᱟ ᱜᱮᱢ ᱵᱩᱡᱷᱟᱹᱣᱟ᱾ ᱜᱚᱢᱠᱮ, ᱠᱟᱹᱴᱤᱡ ᱵᱤᱱ ᱯᱟᱨᱚᱢ᱾ ᱥᱟᱨᱠᱚᱥ ᱥᱮ ᱡᱟᱦᱟᱸ ᱠᱚ ᱢᱮᱛᱟᱜ ᱠᱟᱱᱟ, ᱠᱩᱲᱤ ᱵᱟᱠᱷᱨᱟ, ᱠᱚᱲᱟ ᱵᱟᱠᱷᱨᱟ ᱵᱟᱝ ᱠᱟᱱᱟ᱾ ᱮᱱᱮᱡ ᱢᱟ ᱵᱟᱵᱚ ᱵᱟᱲᱟᱭᱟ᱾ ᱪᱮᱫ ᱞᱮᱠᱟ ᱠᱚ ᱮᱱᱮᱡ᱾ ᱱᱚᱜᱼᱚᱭ ᱮᱱᱟ, ᱱᱚᱣᱟ ᱦᱚᱸ ᱟᱫ ᱠᱟᱱᱟ᱾ ᱟᱨᱚ ᱴᱷᱮᱸᱜᱟ᱾ ᱢᱩᱨᱟᱹᱞᱤ᱾ ᱥᱤᱞᱫᱟᱹ ᱫᱤᱥᱚᱢ ᱵᱟᱵᱟ ᱵᱷᱳᱭᱨᱳᱵ ᱯᱟᱴᱟᱵᱤᱸᱫᱟᱹ ᱟᱹᱫᱤᱵᱟᱹᱥᱤ ᱠᱷᱮᱨᱣᱟᱞ ᱯᱚᱨᱚᱵᱽ᱾ ᱚᱱᱟ ᱪᱮᱫ ᱢᱟᱭᱟ ᱠᱟᱹᱴᱤᱡ ᱚᱨᱚᱝ ᱧᱚᱜ ᱢᱮ᱾ ᱠᱩᱢᱩᱴ ᱵᱟ ᱥᱟᱯᱲᱟᱣ ᱛᱮ 2023 ᱥᱟᱞ ᱨᱮᱱᱟᱜ ᱡᱮᱜᱮᱛ ᱡᱟᱠᱟᱛ ᱯᱟᱴᱟᱵᱤᱸᱫᱟᱹ ᱢᱮᱞᱟ ᱟᱨ ᱢᱤᱫ ᱜᱷᱩᱲᱤ ᱜᱟᱱ ᱜᱮ᱾ ᱱᱚᱰᱮᱱᱟᱜ ᱜᱮ ᱥᱟᱰᱮ ᱠᱟᱱ ᱫᱚ᱾ ᱦᱮᱸ᱾ ᱯᱳᱭᱞᱳ ᱢᱟᱹᱦᱤᱛ ᱨᱮᱱᱟᱜ ᱯᱳᱭᱞᱳ ᱫᱤᱱ ᱨᱮ ᱥᱤᱞᱫᱟᱹ ᱫᱤᱥᱚᱢ ᱵᱟᱵᱟ ᱵᱷᱳᱭᱨᱳᱵ ᱯᱟᱴᱟᱵᱤᱸᱫᱟᱹ ᱟᱹᱫᱤᱵᱟᱹᱥᱤ ᱠᱷᱮᱨᱣᱟᱞ ᱯᱚᱨᱚᱵᱽ ᱠᱚᱢᱤᱴᱤ ᱯᱟᱦᱴᱟ ᱠᱷᱚᱱ ᱩᱱᱠᱩᱣᱟᱜ ᱥᱟᱹᱦᱤ ᱡᱩᱦᱤ ᱛᱮ, ᱩᱱᱠᱩᱣᱟᱜ ᱠᱩᱨᱩᱢᱩᱴᱩ ᱛᱮ ᱱᱮᱣᱛᱟ ᱟᱠᱟᱱ ᱢᱟᱨᱟᱝ ᱯᱮᱲᱟ ᱠᱚ, ᱢᱟᱹᱱᱟᱱ ᱯᱮᱲᱟ ᱠᱚ, ᱥᱟᱱᱟᱢ ᱯᱮᱲᱟ ᱠᱚᱜᱮ ᱱᱤᱛᱚᱜ ᱟᱨ ᱢᱤᱫ ᱜᱷᱩᱲᱤ ᱛᱟᱭᱱᱚᱢ ᱠᱷᱟᱱ ᱜᱮ ᱥᱴᱮᱡᱽ ᱪᱮᱛᱟᱱ ᱛᱮᱠᱚ ᱨᱟᱠᱟᱵ ᱦᱤᱡᱩᱜᱼᱟ᱾ ᱟᱨ ᱟᱵᱚ ᱡᱮ ᱱᱚᱣᱟ ᱱᱩᱱ ᱫᱤᱱ ᱨᱮᱱᱟᱜ ᱥᱤᱞᱫᱟᱹ ᱫᱤᱥᱚᱢ ᱪᱟᱣᱟᱨ ᱪᱮᱫ ᱞᱮᱠᱟ? ᱢᱤᱫ ᱥᱮᱴ᱾ ᱥᱟᱫᱚᱢ ᱪᱟᱣᱟᱨ᱾ ᱥᱟᱫᱚᱢ ᱪᱟᱣᱟᱨ ᱫᱚ 300᱾ 10,000, 8,000᱾ ᱥᱟᱫᱚᱢ ᱪᱟᱣᱟᱨ᱾ ᱫᱟᱬᱟ ᱦᱩᱭᱱᱟ, ᱞᱟᱸᱜᱟ ᱵᱟᱲᱟ ᱦᱩᱭᱱᱟ, ᱟᱹᱰᱤ ᱞᱟᱸᱜᱟ ᱵᱩᱡᱷᱟᱹᱜ ᱠᱟᱱᱟ᱾ ᱡᱟᱹᱯᱤᱫ ᱡᱟᱹᱯᱤᱫ ᱜᱮ ᱵᱩᱡᱷᱟᱹᱜ ᱠᱟᱱᱟ᱾ ᱟᱹᱰᱤ ᱜᱟᱱ ᱡᱤᱱᱤᱥ ᱠᱚ ᱟᱹᱜᱩ ᱟᱠᱟᱫᱟ, ᱧᱮᱞ ᱠᱮᱫᱟ ᱵᱚ᱾ ᱟᱨ ᱠᱤᱨᱤᱧ ᱦᱚᱸ ᱵᱟᱵᱚ ᱠᱤᱨᱤᱧᱟ᱾ ᱴᱷᱤᱠ ᱜᱮᱭᱟ, ᱮᱱᱡᱚᱭ ᱠᱮᱫᱟ ᱵᱚ᱾ ᱞᱟᱸᱜᱟ ᱜᱚᱫ ᱮᱱᱟ᱾ ইন্টারন্যাশনাল পাটাবিঁধে পরবে উনি আসতে পেরে আমাদের সহযোগিতা সাথে আমাদের এই যে মঞ্চে উনি অলঙ্কৃত করেছেন আমাদের চেয়ার, এটার জন্য আমরা অনেক ধন্য। তার সহিত আবার এসেছেন আমাদের বেলপাহাড়ি এসডিপিও সাহেব মহাশয়, উনি আমাদের ᱡᱚᱛᱚ ᱥᱚᱢᱟᱱ ᱜᱮᱭᱟ ᱪᱮ? ᱯᱟᱨᱠᱚᱢ᱾ ᱟᱹᱰᱤ ᱵᱟᱜᱚ ᱵᱟᱜᱚ, ᱟᱹᱰᱤ ᱠᱮᱴᱮᱡ ᱠᱮᱴᱮᱡ ᱯᱟᱨᱠᱚᱢ᱾ ᱟᱨ ᱱᱚᱜᱼᱚ ᱱᱟ ᱠᱟᱹᱴᱤᱡ ᱨᱟᱣᱟᱞ ᱧᱚᱜ᱾ ᱟᱹᱰᱤ ᱪᱚᱨᱚᱠ ᱧᱮᱞᱚᱜ ᱠᱟᱱᱟ᱾ ᱫᱚ ᱚᱠᱟ ᱠᱚ ᱟᱹᱰᱤ ᱱᱟᱯᱟᱭ᱾ ᱟᱹᱰᱤ ᱰᱷᱮᱨ ᱠᱚ ᱟᱹᱜᱩ ᱟᱠᱟᱫ᱾ 600 ᱠᱟᱱᱟ ᱱᱚᱣᱟ ᱫᱚ, 600 ᱵᱟᱞᱟ᱾ ᱱᱚᱣᱟ ᱫᱚ ᱟᱹᱰᱤ ᱠᱮᱴᱮᱡᱟ ᱢᱮᱱᱠᱷᱟᱱ ᱱᱚᱣᱟ ᱫᱚ ᱟᱹᱰᱤ ᱜᱚᱴᱟ ᱫᱟᱬᱟ ᱵᱟᱲᱟ ᱦᱩᱭᱮᱱᱟ᱾ ᱟᱨ ᱟᱞᱮ ᱢᱟ ᱛᱟᱦᱮᱸ ᱥᱮ ᱢᱟ ᱵᱟᱞᱮ ᱦᱮᱡ ᱞᱮᱱᱟ, ᱟᱫᱚ ᱡᱤᱱᱤᱥ ᱠᱚ ᱩᱭᱩ ᱵᱟᱠᱷᱨᱟ ᱚᱱᱠᱟ ᱪᱮᱫ ᱦᱚᱸ ᱵᱟᱞᱮ ᱟᱹᱜᱩ ᱟᱠᱟᱫᱼᱟ᱾ ᱱᱚᱰᱮ ᱢᱤᱫ ᱧᱤᱫᱟᱹ ᱡᱟᱜᱽᱨᱚᱱ ᱦᱩᱭᱮᱱᱟ, ᱥᱟᱶᱛᱟ ᱥᱤᱝᱜᱟᱨ ᱠᱚ ᱦᱮᱡ ᱞᱮᱱᱟ, ᱟᱨᱦᱚᱸ ᱱᱚᱝᱠᱟ ᱟᱭᱢᱟ ᱢᱟᱱᱮ ᱧᱤᱫᱟᱹ ᱠᱚ ᱟᱸᱜᱟ ᱠᱮᱜᱼᱟ᱾ ᱟᱨ ᱡᱟᱦᱟᱸ ᱧᱤᱫᱟᱹ ᱠᱚ ᱥᱮᱴᱮᱨ ᱠᱟᱱᱟ, ᱩᱱᱠᱩ ᱫᱚ ᱵᱟᱹᱭ ᱵᱟᱹᱭ ᱛᱮᱠᱚ ᱨᱩᱣᱟᱹᱲ ᱠᱟᱱᱟ᱾ ᱟᱨ ᱟᱫᱷᱟᱱ ᱫᱚ ᱱᱟᱜ ᱠᱚ ᱥᱮᱴᱮᱨᱚᱜ ᱠᱟᱱᱟ᱾ ᱟᱨ ᱦᱤᱡᱩᱜ ᱠᱟᱱ ᱥᱮᱨᱢᱟ ᱦᱚᱸᱵᱚ ᱦᱤᱡᱩᱜᱼᱟ, ᱢᱩᱪᱟᱹᱫ ᱫᱤᱱ ᱦᱤᱞᱳᱜ ᱵᱚ ᱦᱤᱡᱩᱜᱼᱟ᱾ ᱟᱨ ᱧᱮᱞᱟᱵᱚ, ᱤᱱᱡᱚᱭᱟᱵᱚ, ᱟᱨ ᱟᱭᱢᱟ ᱡᱤᱱᱤᱥ ᱠᱚ ᱠᱤᱨᱤᱧᱟ᱾ ᱟᱨ ᱱᱤᱛᱚᱜ ᱪᱟᱞᱟᱣ ᱦᱩᱭᱩᱜᱼᱟ᱾ ᱟᱨ ᱱᱚᱣᱟ ᱫᱚ ᱥᱤᱞᱫᱟᱹ ᱯᱟᱛᱟ ᱡᱟᱦᱟᱸ ᱵᱚᱱ ᱢᱮᱛᱟᱜ ᱠᱟᱱᱟ, ᱡᱷᱟᱲᱜᱨᱟᱢ, ᱚᱱᱟ ᱴᱷᱟᱶ ᱨᱮ ᱦᱩᱭᱩᱜ ᱠᱟᱱᱟ᱾ ᱴᱷᱤᱠ ᱜᱮᱭᱟ, ᱱᱚᱣᱟ ᱥᱤᱞᱫᱟᱹ ᱯᱟᱛᱟ ᱵᱚ ᱧᱮᱞ ᱠᱮᱫᱟ᱾ ᱟᱨ ᱫᱩᱨᱜᱟᱹ ᱯᱩᱡᱟᱹ ᱨᱮ ᱦᱩᱭᱩᱜᱼᱟ ᱱᱚᱣᱟ ᱫᱚ᱾ ᱴᱷᱤᱠ ᱜᱮᱭᱟ, ᱱᱤᱛᱚᱜ ᱪᱟᱞᱟᱣ ᱦᱩᱭᱩᱜᱼᱟ᱾ ᱴᱷᱤᱠ ᱜᱮᱭᱟ ᱛᱚᱵᱮ, ᱱᱚᱣᱟ ᱵᱷᱤᱰᱤᱭᱳ ᱪᱮᱫ ᱞᱮᱠᱟ ᱵᱩᱡᱷᱟᱹᱣ ᱠᱮᱫᱟ, ᱦᱮᱢᱵᱨᱚᱢ ᱜᱚᱸᱡᱽ ᱵᱞᱚᱜ ᱪᱮᱱᱮᱞ ᱥᱟᱵᱥᱠᱨᱟᱭᱤᱵ ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱵᱤᱱ ᱦᱤᱲᱤᱧᱟ᱾ ᱢᱟ ᱥᱟᱱᱟᱢ ᱠᱚ ᱡᱚᱦᱟᱨ᱾